ᱢᱟᱱᱮ ᱥᱟᱶ ᱥᱟᱶ ᱛᱟᱦᱮᱸ ᱠᱟᱱᱟ ᱥᱟᱶᱛᱟ ᱫᱚ᱾ ᱡᱟᱦᱟᱸ ᱚᱱᱟ ᱴᱚᱯᱤᱠ ᱥᱮᱫ ᱵᱚᱱ ᱦᱮᱡ ᱮᱱᱟ, ᱦᱮᱸ ᱪᱮ? ᱴᱚᱯᱤᱠ ᱦᱮᱸ ᱥᱟᱨ, ᱴᱷᱤᱠ ᱜᱮᱭᱟ᱾ ᱮᱱᱟᱝ ᱠᱷᱚᱱ ᱡᱟᱦᱟᱸ ᱞᱤᱧ ᱯᱳᱥᱴ ᱟᱠᱟᱜᱼᱟ, ᱠᱤᱪᱷᱤ ᱠᱤᱪᱷᱤ ᱜᱟᱱ ᱴᱟᱨᱢ ᱢᱮᱱᱟᱜᱼᱟ, ᱱᱚᱣᱟ ᱫᱚ ᱟᱹᱞᱤᱧ ᱛᱮᱫᱚ ᱱᱟᱦᱟᱜ ᱵᱟᱹᱞᱤᱧ ᱵᱮᱱᱟᱣ ᱟᱠᱟᱫᱼᱟ, ᱱᱚᱣᱟ ᱫᱚ ᱜᱩᱜᱚᱞ ᱠᱷᱚᱱ ᱞᱤᱧ ᱥᱟᱨᱪ ᱠᱟᱛᱮ ᱟᱯᱮ ᱞᱤᱧ ᱯᱳᱥᱴ ᱟᱠᱟᱫ ᱯᱮᱭᱟ᱾ ᱥᱟᱱᱛᱟᱲ ᱠᱚᱫᱚ ᱠᱚ ᱚᱠᱚᱭ ᱠᱟᱱᱟ, ᱴᱷᱤᱠᱟ? ᱥᱟᱱᱛᱟᱲ ᱠᱚᱠᱚ ᱚᱠᱚᱭ ᱠᱟᱱᱟ, ᱟᱹᱫᱤᱵᱟᱹᱥᱤᱭᱟᱜ ᱢᱟᱱᱮ ᱫᱚ ᱪᱮᱫ ᱠᱟᱱᱟ, ᱤᱱᱰᱤᱡᱤᱱᱤᱭᱟᱥ ᱪᱮᱫ ᱠᱟᱱᱟ, ᱴᱨᱟᱭᱤᱵᱽ ᱠᱚ ᱪᱤᱞᱤ ᱠᱟᱱᱟ ᱠᱚ, ᱥᱤᱰᱩᱞ ᱴᱨᱟᱭᱤᱵᱽ ᱫᱚ ᱚᱠᱟ ᱞᱮᱠᱟᱱᱟᱜ ᱠᱟᱱᱟ᱾ ᱪᱤᱠᱟᱹᱛᱮ ᱱᱚᱣᱟ ᱠᱚᱵᱚᱱ ᱪᱟᱨᱪᱟ ᱞᱮᱠᱷᱟᱡ ᱫᱚ ᱱᱚᱣᱟ ᱨᱮᱦᱚᱸ ᱟᱹᱰᱤ ᱜᱟᱱ ᱴᱟᱭᱤᱢ ᱞᱟᱜᱟᱜ ᱛᱮ ᱱᱚᱣᱟ ᱫᱚ ᱱᱟᱦᱟᱜ ᱮᱱᱟᱝ ᱨᱮ ᱟᱹᱞᱤᱧ ᱞᱤᱧ ᱯᱳᱥᱴ ᱟᱠᱟᱫ ᱯᱮᱭᱟ, ᱯᱮ ᱧᱮᱞ ᱟᱠᱟᱫ ᱜᱮᱭᱟ᱾ ᱛᱚ ᱱᱚᱰᱮ ᱜᱮ ᱫᱚ ᱱᱚᱣᱟ ᱠᱷᱚᱡ ᱜᱮ ᱵᱟᱰᱟᱭᱮᱱᱟ ᱡᱮ ᱡᱟᱦᱟᱸ ᱠᱚᱱᱠᱞᱩᱡᱚᱱ ᱨᱮ ᱦᱮᱡ ᱟᱠᱟᱱᱟ ᱡᱮ ᱥᱟᱱᱛᱟᱲ ᱫᱚᱵᱚᱱ ᱟᱹᱫᱤᱵᱟᱹᱥᱤ ᱠᱟᱱᱟ᱾ ᱟᱨ ᱟᱹᱫᱤᱵᱟᱹᱥᱤ ᱢᱟᱱᱮ ᱫᱚ ᱪᱮᱫ ᱵᱚᱱ ᱵᱟᱰᱟᱭ ᱠᱮᱜᱼᱟ? ᱟᱹᱫᱤᱵᱟᱹᱥᱤ ᱢᱟᱱᱮ ᱥᱮᱫᱟᱭ ᱠᱷᱚᱡ ᱟᱵᱚ ᱫᱚ ᱢᱟᱱᱮ ᱮᱛᱚᱦᱚᱵ ᱵᱟᱹᱥᱤ ᱠᱟᱱᱟ ᱵᱚᱱ᱾ ᱟᱨ ᱟᱵᱚ ᱫᱚ ᱥᱚᱝᱵᱤᱫᱷᱟᱱ ᱞᱮᱠᱟᱛᱮ ᱴᱨᱟᱭᱤᱵᱽ ᱪᱮ ᱥᱤᱰᱩᱞ ᱴᱨᱟᱭᱤᱵᱽ ᱨᱮᱠᱚ ᱞᱮᱠᱷᱟ ᱟᱠᱟᱫ ᱵᱚᱱᱟ᱾ ᱛᱚ ᱱᱚᱣᱟ ᱠᱚᱫᱚ ᱱᱟᱦᱟᱜ ᱡᱚᱛᱚ ᱯᱮ ᱵᱟᱰᱟᱭ ᱜᱮᱭᱟ, ᱟᱹᱰᱤ ᱦᱚᱲ ᱠᱚ ᱵᱟᱰᱟᱭ ᱜᱮᱭᱟ᱾ ᱥᱤᱰᱩᱞ ᱴᱨᱟᱭᱤᱵᱽ ᱫᱚ ᱟᱵᱚ ᱥᱚᱝᱵᱤᱫᱷᱟᱱ ᱞᱮᱠᱟᱛᱮ ᱠᱚ ᱧᱩᱛᱩᱢ ᱟᱠᱟᱫ ᱵᱚᱱᱟ᱾ ᱟᱨ ᱱᱚᱣᱟ ᱨᱮᱱᱟᱝ ᱥᱤᱰᱩᱞ ᱴᱨᱟᱭᱤᱵᱽ ᱨᱮᱱᱟᱝ ᱞᱟᱹᱲᱦᱟᱹᱭ ᱨᱮᱜᱮ ᱪᱮ ᱯᱷᱮᱥᱤᱞᱤᱴᱤ ᱧᱟᱢᱚᱜ ᱨᱮ ᱟᱨᱦᱚᱸ ᱟᱹᱰᱤᱜᱟᱱ ᱜᱟᱛᱟᱠ ᱠᱚᱠᱚ ᱥᱮᱞᱮᱫᱚᱜ ᱞᱟᱹᱜᱤᱫ ᱱᱚᱰᱮ ᱠᱚ ᱠᱩᱨᱩᱢᱩᱴᱩᱭᱮᱫᱼᱟ, ᱠᱤᱪᱷᱤᱜᱟᱱ ᱢᱟᱦᱟᱛᱚ ᱠᱚᱣᱟᱜ ᱠᱟᱛᱷᱟ ᱦᱚᱸ᱾ ᱛᱚ ᱱᱚᱰᱮ ᱟᱨ ᱢᱤᱫᱴᱤᱡ ᱦᱚᱸ ᱱᱚᱰᱮ ᱞᱤᱧ ᱞᱟᱹᱭ ᱧᱚᱜᱟ ᱱᱟᱦᱟᱜ, ᱛᱮᱦᱮᱧ ᱱᱚᱜᱼᱚ ᱱᱚᱣᱟ ᱟᱵᱚᱣᱟᱜ ᱠᱞᱟᱥ ᱠᱚ ᱡᱟᱦᱟᱸ ᱵᱚᱱ ᱤᱫᱤᱭᱮᱫᱼᱟ, ᱱᱚᱣᱟ ᱨᱮᱱᱟᱝ ᱢᱤᱫᱴᱤᱡ ᱢᱳᱴᱤᱵᱷᱮᱴᱚᱨ ᱫᱚ ᱱᱚᱰᱮ ᱠᱷᱚᱡ ᱜᱮ ᱦᱮᱡ ᱟᱠᱟᱱᱟ, ᱢᱳᱴᱤᱵᱷᱮᱥᱚᱱ ᱫᱚ, ᱡᱮ ᱢᱤᱱᱟ ᱠᱚ ᱩᱱᱠᱩ ST ᱟᱵᱚ ᱞᱮᱠᱟᱱ ᱟᱹᱫᱤᱵᱟᱹᱥᱤ ᱫᱚᱠᱚ ᱵᱟᱝ ᱠᱟᱱᱟ᱾ ᱚᱠᱟ ᱞᱮᱠᱟᱱ ᱟᱹᱫᱤᱵᱟᱹᱥᱤ ᱠᱟᱱᱟ ᱠᱚ ᱪᱮ ᱚᱠᱟ ᱞᱮᱠᱟ ᱛᱮᱠᱚ ᱧᱟᱢ ᱟᱠᱟᱫᱼᱟ, ᱮᱱᱠᱷᱟᱱ ᱩᱱᱠᱩ ᱜᱮ ᱱᱤᱛᱚᱜ ᱟᱵᱚ ᱡᱟᱦᱟᱸ ᱛᱤᱱᱟᱹᱜ ᱨᱤᱡᱟᱨᱵᱷᱮᱥᱚᱱ ᱨᱮ ᱩᱱᱠᱩ ᱟᱠᱚ ᱜᱮᱠᱚ ᱧᱟᱢᱮᱜᱼᱟ᱾ ᱩᱱᱠᱩ ᱥᱟᱞᱟᱜ ᱛᱮ ᱟᱹᱞᱤᱧ ᱡᱟᱦᱟᱸ ᱫᱩᱲᱩᱵ ᱛᱤᱸᱜᱩ ᱛᱮ ᱡᱟᱦᱟᱸ ᱞᱤᱧ ᱵᱟᱲᱟᱭ ᱠᱮᱜᱼᱟ, ᱩᱱᱠᱩ ᱫᱚᱠᱚ ᱧᱟᱢᱮᱜᱼᱟ ᱱᱚᱜᱼᱚ ᱱᱚᱝᱠᱟ᱾ ᱱᱤᱛᱚᱜ ᱟᱵᱚ ᱡᱟᱦᱟᱸ ᱞᱮᱠᱟ ᱱᱚᱜᱼᱚᱭ ᱵᱚᱱ ᱠᱟᱹᱢᱤ ᱠᱟᱱᱟ, ᱟᱵᱚ ᱱᱚᱝᱠᱟ ᱜᱚᱲᱚ ᱜᱚᱯᱚᱲᱚ ᱠᱟᱛᱮ ᱡᱟᱦᱟᱸ ᱞᱮᱠᱟ ᱟᱵᱚ ᱜᱚᱵᱷᱢᱮᱱᱴ ᱪᱟᱹᱠᱨᱤ ᱧᱟᱢ ᱨᱮᱱᱟᱜ ᱵᱚᱱ ᱠᱩᱨᱩᱢᱩᱴᱩᱭᱮᱜᱼᱟ, ᱩᱱᱠᱩ ᱦᱚᱸ ᱡᱟᱥᱴ ᱱᱚᱝᱠᱟ ᱜᱮᱠᱚ ᱠᱟᱹᱢᱤ ᱠᱟᱱᱟ᱾ ᱟᱫᱚ ᱩᱱᱠᱩ ᱴᱷᱮᱱ ᱠᱷᱚᱡ ᱱᱚᱣᱟ ᱠᱚᱫᱚ ᱦᱟᱸᱜ ᱪᱮᱫ ᱠᱟᱛᱮ ᱱᱚᱰᱮ ᱟᱵᱚ ᱥᱟᱶᱛᱟ ᱨᱮ ᱱᱚᱣᱟ ᱠᱟᱹᱢᱤ ᱫᱚᱵᱚᱱ ᱮᱦᱚᱵ ᱟᱠᱟᱫᱼᱟ, ᱴᱷᱤᱠᱟ? ᱛᱚ ᱥᱟᱱᱛᱟᱲ ᱥᱟᱶᱛᱟ, ᱥᱟᱱᱛᱟᱲ ᱵᱟᱵᱚᱱ ᱵᱟᱲᱟᱭ ᱠᱮᱜᱼᱟ᱾ ᱥᱟᱶᱛᱟ ᱢᱟᱱᱮ ᱫᱚ ᱪᱮᱫ ᱯᱮ ᱵᱟᱲᱟᱭᱟ ᱢᱟᱥᱮ? ᱡᱟᱦᱟᱸᱭ ᱯᱮ ᱞᱟᱹᱭ ᱫᱟᱲᱮᱭᱟᱜᱼᱟ, ᱥᱟᱶᱛᱟ ᱢᱟᱱᱮ ᱫᱚ ᱪᱮᱫ? ᱥᱟᱶᱛᱟ ᱢᱟᱱᱮ ᱫᱚ ᱥᱟᱨ ᱥᱟᱶ ᱥᱟᱶ ᱛᱟᱦᱮᱱ ᱜᱮ ᱢᱤᱫ ᱟᱹᱨᱤᱪᱟᱹᱞᱤ ᱛᱮ᱾ ᱢᱟᱱᱮ ᱥᱟᱶ ᱥᱟᱶ ᱛᱟᱦᱮᱸ ᱜᱮ ᱥᱟᱶᱛᱟ, ᱴᱷᱤᱠᱟ? ᱢᱟᱱᱮ ᱥᱟᱶ ᱥᱟᱶ ᱛᱟᱦᱮᱸ ᱜᱮ ᱱᱟᱦᱟᱜ ᱥᱟᱶᱛᱟ ᱫᱚ᱾ ᱮᱱᱠᱷᱟᱡ ᱫᱚ ᱥᱟᱱᱛᱟᱲ ᱥᱟᱶᱛᱟ ᱢᱟᱱᱮ ᱫᱚ ᱥᱟᱱᱛᱟᱲ ᱥᱟᱶ, ᱡᱟᱦᱟᱸᱭ ᱡᱟᱦᱟᱸᱭ ᱠᱚᱠᱚ ᱛᱟᱦᱮᱱ ᱠᱟᱱᱟ, ᱩᱱᱠᱩ ᱜᱮᱠᱚ ᱦᱩᱭᱩᱜ ᱠᱟᱱᱟ ᱥᱟᱶᱛᱟ, ᱢᱟᱱᱮ ᱥᱟᱱᱛᱟᱲ ᱥᱟᱶᱛᱟ ᱨᱮᱱ ᱦᱚᱲ ᱫᱚ᱾ ᱚᱱᱟ ᱜᱮᱛᱚ? ᱢᱟᱱᱮ ᱥᱟᱱᱛᱟᱲ ᱥᱟᱶᱛᱟ ᱥᱟᱞᱟᱜ ᱡᱟᱦᱟᱸᱭ ᱠᱚ ᱛᱟᱦᱮᱸ ᱠᱟᱱᱟ, ᱟᱪᱪᱷᱟ᱾ ᱩᱱᱠᱩ ᱜᱮ ᱦᱩᱭᱩᱜ ᱠᱟᱱᱟ ᱠᱚ ᱥᱟᱱᱛᱟᱲ ᱥᱟᱶᱛᱟ ᱨᱮᱱ ᱦᱚᱲ ᱫᱚ᱾ ᱦᱳᱭ ᱥᱟᱨ᱾ ᱦᱮᱸ ᱪᱮ? ᱮᱱᱠᱷᱟᱡ ᱫᱚ ᱥᱟᱱᱛᱟᱲ ᱵᱚᱱ ᱵᱩᱡᱷᱟᱹᱣ ᱠᱮᱜᱼᱟ, ᱟᱵᱚ ᱡᱟᱦᱟᱸ 12ᱴᱤ ᱯᱟᱹᱨᱤᱥ ᱦᱚᱲ, 12ᱴᱤ ᱯᱟᱹᱨᱤᱥ ᱨᱮᱱᱟᱜ ᱠᱟᱛᱷᱟ ᱦᱚᱸ ᱵᱷᱤᱱᱟᱹ ᱠᱟᱱ ᱜᱮᱭᱟ, ᱢᱟᱱᱮ ᱚᱱᱟ ᱦᱚᱸ ᱟᱹᱰᱤ ᱵᱟᱰᱟᱭᱟᱜ ᱠᱟᱛᱷᱟ ᱠᱟᱱ ᱜᱮᱭᱟ, ᱚᱱᱛᱮ ᱫᱚ ᱦᱟᱸᱜ ᱵᱟᱵᱚ ᱪᱟᱞᱟᱜ ᱠᱟᱱᱟ᱾ ᱛᱚ ᱟᱵᱚ 12ᱴᱤ ᱯᱟᱹᱨᱤᱥ ᱨᱤᱱ ᱥᱟᱱᱛᱟᱲ ᱠᱚ ᱟᱵᱚ ᱚᱠᱟ ᱞᱮᱠᱟᱱᱟᱜ ᱥᱟᱶᱛᱟ ᱨᱮᱵᱚᱱ ᱛᱟᱦᱮᱱ ᱠᱟᱱᱟ, ᱟᱵᱚ ᱥᱟᱶ ᱥᱟᱶᱛᱮ ᱚᱠᱚᱭ ᱠᱚᱠᱚ ᱛᱟᱦᱮᱱ ᱠᱟᱱᱟ, ᱚᱱᱟ ᱜᱮ ᱦᱩᱭᱩᱜ ᱠᱟᱱᱟ ᱟᱵᱚᱣᱟᱜ ᱥᱟᱱᱛᱟᱲ ᱥᱟᱶᱛᱟ ᱫᱚ᱾ ᱦᱮᱸ ᱪᱮ? ᱚᱱᱟ ᱜᱮ ᱪᱮ? ᱢᱟᱱᱮ ᱥᱟᱱᱛᱟᱲ ᱥᱟᱶᱛᱟ ᱡᱟᱦᱟᱸᱭ ᱠᱚ ᱛᱟᱦᱮᱱ ᱠᱟᱱᱟ ᱥᱟᱶ ᱥᱟᱶᱛᱮ, ᱟᱵᱚ ᱥᱟᱶᱛᱮ, ᱩᱱᱠᱩ ᱜᱮ ᱥᱟᱱᱛᱟᱲ ᱥᱟᱶᱛᱟ ᱫᱚ᱾ ᱦᱮᱸ ᱪᱮ? ᱦᱳᱭ ᱥᱟᱨ᱾ ᱴᱷᱤᱠ ᱛᱚ? ᱦᱚᱸ ᱥᱟᱨ, ᱴᱷᱤᱠ ᱜᱮᱭᱟ ᱥᱟᱨ᱾ ᱟᱨ ᱵᱟᱝ ᱴᱷᱤᱠ ᱠᱷᱟᱱ ᱫᱚ ᱱᱚᱰᱮ ᱞᱟᱹᱭ ᱨᱩᱣᱟᱹᱲ ᱯᱮ, ᱡᱩᱫᱤ ᱡᱟᱦᱟᱸ ᱨᱮ ᱵᱟᱯᱮ ᱵᱩᱡᱷᱟᱹᱣ ᱫᱟᱲᱮᱭᱟᱜᱼᱟ᱾ ᱛᱚ ᱱᱚᱰᱮ ᱱᱟᱦᱟᱜ ᱧᱮᱞᱚᱜ ᱠᱟᱱ ᱜᱮᱭᱟ, ᱥᱟᱱᱛᱟᱲ ᱥᱟᱶᱛᱟ ᱢᱟᱱᱮ ᱱᱟᱦᱟᱜ ᱥᱳᱥᱟᱭᱴᱤ ᱡᱟᱦᱟᱸ ᱠᱚ ᱢᱮᱛᱟᱜ ᱠᱟᱱᱟ, ᱱᱚᱰᱮ ᱧᱮᱞ 12 ᱯᱟᱹᱨᱤᱥ ᱨᱮᱱ ᱥᱟᱱᱛᱟᱲ ᱢᱮᱱᱟᱜ ᱵᱚᱱᱟ, ᱴᱷᱤᱠᱟ? 12 ᱯᱟᱹᱨᱤᱥ ᱨᱮᱱᱟᱜ ᱵᱚᱱ ᱵᱟᱲᱟᱭ ᱜᱮᱭᱟ᱾ ᱦᱳᱭ ᱥᱟᱨ᱾ ᱮᱭᱟᱭ ᱜᱚᱴᱟᱝ ᱟᱵᱚᱨᱮᱱ ᱫᱚ ᱢᱩᱬᱩᱫ ᱯᱟᱹᱨᱤᱥ ᱢᱮᱱᱟᱜ ᱠᱚᱣᱟ, ᱛᱚ ᱯᱟᱸᱪᱴᱤ ᱫᱚ ᱱᱟᱦᱟᱜ ᱚᱱᱟ ᱥᱟᱶᱛᱮ ᱡᱟᱦᱟᱸ ᱠᱚ ᱱᱟᱦᱟᱜ ᱟᱨᱦᱚᱸ ᱯᱟᱹᱨᱤᱥ ᱠᱚ ᱢᱮᱱᱟᱜᱼᱟ, ᱚᱱᱟ ᱠᱚ ᱥᱟᱶᱛᱮ 12ᱴᱤ ᱯᱟᱹᱨᱤᱥ ᱨᱮᱱ ᱥᱟᱱᱛᱟᱲ ᱠᱚ ᱢᱮᱱᱟᱜ ᱵᱚᱱᱟ, ᱩᱱᱠᱩ ᱫᱚ ᱥᱟᱱᱛᱟᱲ ᱢᱮᱱᱛᱮ ᱠᱚ ᱢᱮᱛᱟᱜᱼᱟ᱾ ᱟᱵᱚ ᱥᱟᱱᱛᱟᱲ ᱥᱟᱶᱛᱟ ᱨᱮ ᱧᱮᱞ ᱵᱤᱱ, ᱞᱟᱲᱠᱟ, ᱢᱩᱰᱟᱹ, ᱵᱷᱩᱢᱤᱡ ᱠᱚᱦᱚᱸ ᱟᱹᱛᱩ ᱠᱚᱨᱮ ᱠᱚ ᱛᱟᱦᱮᱱ ᱠᱟᱱ ᱜᱮᱭᱟ᱾ ᱩᱱᱠᱩ ᱦᱚᱸ ᱟᱵᱚᱣᱟᱜ ᱥᱟᱶᱛᱟ ᱵᱷᱤᱛᱤᱨ ᱨᱮᱜᱮ ᱢᱮᱱᱟᱜ ᱠᱚᱣᱟ᱾ ᱚᱠᱟ ᱚᱠᱟ ᱠᱚᱨᱮ ᱫᱚᱵᱚᱱ ᱧᱮᱞᱮᱜᱼᱟ, ᱩᱱᱠᱩ ᱢᱟᱹᱡᱷᱤ ᱦᱚᱸ ᱢᱮᱱᱟᱜ ᱠᱚᱣᱟ, ᱠᱤᱪᱷᱤ ᱜᱟᱱ ᱫᱚ ᱱᱟᱭᱠᱮ ᱦᱚᱸᱠᱚ ᱱᱟᱭᱠᱮ ᱟᱠᱟᱱᱟ᱾ ᱢᱟᱱᱮ ᱟᱵᱚ ᱥᱟᱱᱛᱟᱲ ᱥᱟᱶᱛᱟ 12 ᱯᱟᱹᱨᱤᱥ ᱨᱮᱱ ᱡᱟᱦᱟᱸ ᱞᱮᱠᱟ, ᱚᱱᱟ ᱨᱮᱦᱚᱸ ᱠᱤᱪᱷᱤ ᱠᱤᱪᱷᱤ ᱜᱟᱱ ᱢᱮᱥᱟ ᱢᱮᱱᱟᱜ ᱠᱚᱣᱟ᱾ ᱟᱫᱚ ᱚᱱᱟ ᱞᱟᱹᱜᱤᱫ ᱛᱮ ᱟᱵᱚ ᱥᱟᱱᱛᱟᱲ ᱥᱟᱶᱛᱟ ᱵᱚᱱ ᱢᱮᱱ ᱞᱮᱠᱷᱟᱡ ᱫᱚ, ᱡᱟᱦᱟᱸ ᱟᱹᱛᱩ ᱠᱚᱨᱮ ᱵᱚᱱ ᱛᱟᱦᱮᱱ ᱠᱟᱱᱟ, ᱱᱩᱜᱼᱩ ᱱᱩᱠᱩ ᱠᱚ ᱵᱷᱤᱛᱤᱨ ᱨᱮᱱᱟᱝ ᱥᱟᱶᱛᱟ ᱠᱟᱱᱟ, ᱟᱨ ᱟᱵᱚ ᱥᱟᱶ ᱥᱟᱶᱛᱮ ᱡᱟᱦᱟᱸᱭ ᱠᱚ ᱛᱟᱦᱮᱱ ᱠᱟᱱᱟ, ᱩᱱᱠᱩ ᱠᱚᱜᱮ᱾ ᱟᱫᱚ ᱛᱮᱦᱮᱧ ᱫᱚ ᱤᱱᱴᱨᱳᱰᱟᱠᱥᱚᱱ ᱠᱟᱱᱟ, ᱚᱱᱟ ᱞᱟᱹᱜᱤᱫ ᱜᱮ ᱚᱠᱚᱭ ᱠᱚ ᱠᱟᱱᱟ ᱠᱚ, ᱚᱱᱟ ᱜᱮ ᱱᱟᱦᱟᱜ ᱞᱤᱧ ᱞᱟᱹᱭᱮᱜᱼᱟ᱾ ᱛᱮᱦᱮᱧ ᱫᱚ ᱟᱹᱰᱤ ᱰᱤᱴᱮᱞ ᱩᱛᱟᱹᱨ ᱫᱚ ᱱᱟᱦᱟᱜ ᱵᱟᱵᱚ ᱪᱟᱞᱟᱜᱼᱟ, ᱪᱤᱠᱟᱹᱛᱮ ᱚᱠᱛᱚ ᱦᱚᱸ ᱱᱟᱦᱟᱜ ᱠᱚᱢ ᱜᱮᱭᱟ᱾ ᱱᱤᱛᱚᱜ ᱱᱟᱦᱟᱜ ᱤᱝᱞᱤᱥ ᱛᱟᱵᱚ ᱢᱮᱱᱟᱜᱼᱟ, ᱥᱯᱳᱠᱮᱱ ᱤᱝᱞᱤᱥ᱾ ᱛᱚ ᱱᱚᱰᱮ ᱧᱮᱞ ᱯᱮ, ᱟᱵᱚ ᱥᱟᱱᱛᱟᱲ ᱥᱟᱶᱛᱟ ᱨᱮ ᱟᱵᱚᱣᱟᱜ ᱥᱟᱶᱛᱟ ᱟᱹᱨᱤ ᱢᱮᱱᱟᱜᱼᱟ᱾ ᱚᱱᱟ ᱟᱹᱨᱤ ᱞᱮᱠᱟᱛᱮ ᱟᱵᱚᱣᱟᱜ ᱞᱟᱭᱼᱞᱟᱠᱪᱟᱨ ᱢᱮᱱᱟᱜᱼᱟ, ᱵᱚᱸᱜᱟ ᱵᱩᱨᱩ ᱢᱮᱱᱟᱜᱼᱟ᱾ ᱱᱚᱣᱟ ᱠᱟᱹᱢᱤ ᱦᱚᱨᱟ ᱨᱮ ᱟᱵᱚ ᱢᱤᱫᱴᱤᱡ ᱥᱤᱥᱴᱮᱢ ᱢᱮᱱᱟᱜᱼᱟ, ᱵᱮᱵᱚᱥᱛᱷᱟ ᱢᱟᱫᱽᱫᱷᱚᱢ ᱛᱮᱜᱮ ᱱᱚᱣᱟ ᱠᱟᱹᱢᱤᱜ ᱠᱟᱱᱟ᱾ ᱱᱚᱣᱟ ᱵᱮᱵᱚᱥᱛᱷᱟ ᱨᱮᱜᱮ ᱡᱟᱦᱟᱸᱭ ᱡᱟᱦᱟᱸᱭ ᱠᱚ ᱟᱵᱚᱣᱟᱜ ᱠᱟᱹᱢᱤ ᱨᱮᱠᱚ ᱞᱟᱜᱟᱜ ᱠᱟᱱᱟ, ᱩᱱᱠᱩ ᱜᱮ ᱟᱵᱚ ᱥᱟᱶᱛᱮ ᱫᱚ ᱱᱤᱛᱚᱜ ᱦᱚᱸ ᱢᱮᱱᱟᱜ ᱠᱚᱣᱟ᱾ ᱟᱨ ᱡᱩᱫᱤ ᱥᱮᱫᱟᱭ ᱦᱟᱯᱲᱟᱢ ᱠᱚᱦᱚᱸ ᱩᱱᱠᱩ ᱥᱟᱶ ᱛᱮᱜᱮ ᱠᱚ ᱛᱟᱦᱮᱸ ᱟᱹᱜᱩ ᱟᱠᱟᱱᱟ᱾ ᱛᱚ ᱚᱱᱟ ᱵᱷᱤᱛᱤᱨ ᱠᱷᱚᱱ ᱧᱮᱞ ᱢᱮ ᱱᱟᱦᱟᱜ ᱢᱟᱦᱞᱮ ᱢᱮᱱᱟᱜ ᱠᱚᱣᱟ᱾ ᱢᱟᱦᱞᱮ ᱡᱟᱦᱟᱸᱭ ᱠᱚᱣᱟᱜ ᱦᱟᱴᱟᱜ, ᱠᱷᱟᱹᱧᱪᱤ, ᱱᱚᱣᱟ ᱠᱚ ᱫᱟᱹᱣᱲᱟᱹ, ᱱᱚᱣᱟ ᱠᱚ ᱟᱵᱚᱣᱟᱜ ᱠᱟᱹᱢᱤ ᱨᱮ, ᱵᱚᱸᱜᱟ ᱵᱩᱨᱩ ᱨᱮᱵᱚᱱ ᱞᱟᱜᱟᱣᱮᱫᱼᱟ, ᱪᱮ ᱟᱵᱚᱣᱟᱜ ᱡᱟᱦᱟᱸ ᱥᱟᱶᱛᱟ ᱨᱮᱱᱟᱜ ᱠᱟᱹᱢᱤ ᱨᱮ, ᱪᱮ ᱟᱵᱚᱣᱟᱜ ᱜᱷᱟᱨᱚᱸᱡᱽ ᱠᱟᱹᱢᱤ ᱨᱮ ᱱᱚᱣᱟ ᱵᱚᱱ ᱞᱟᱜᱟᱣᱮᱫᱼᱟ᱾ ᱛᱚ ᱱᱩᱠᱩ ᱫᱚ ᱢᱟᱦᱞᱮ ᱠᱚᱫᱚ ᱟᱵᱚ ᱥᱟᱶᱛᱟ ᱨᱮᱱ ᱠᱟᱱᱟ ᱠᱚ, ᱱᱩᱠᱩ ᱫᱚ ᱟᱵᱚ ᱦᱟᱴᱟᱜ ᱴᱩᱝᱠᱤ ᱠᱚᱠᱚ ᱵᱮᱱᱟᱣ ᱟᱵᱚᱱ ᱠᱟᱱᱟ᱾ ᱮᱱᱠᱷᱟᱱ ᱱᱩᱠᱩ ᱟᱵᱚ ᱥᱟᱶᱛᱟ ᱨᱮᱱᱟᱜ ᱠᱚ ᱠᱟᱹᱢᱤᱭᱮᱫᱼᱟ, ᱥᱟᱶᱛᱟ ᱨᱮᱜᱮ ᱠᱚ ᱛᱟᱦᱮᱱ ᱠᱟᱱᱟ᱾ ᱚᱱᱠᱟᱜᱮ ᱠᱩᱝᱠᱟᱹᱞ ᱠᱚ ᱢᱮᱱᱟᱜ ᱠᱚᱣᱟ᱾ ᱠᱩᱝᱠᱟᱹᱞ ᱦᱚᱸ ᱟᱵᱚ ᱴᱩᱠᱩᱡ ᱠᱚ ᱵᱮᱱᱟᱣᱮᱫᱼᱟ᱾ ᱚᱱᱟ ᱴᱩᱠᱩᱡ ᱨᱮ ᱦᱟᱺᱰᱤ ᱵᱚᱱ ᱫᱚᱦᱚᱭᱮᱫᱼᱟ, ᱫᱟᱠᱟ ᱵᱚᱱ ᱤᱥᱤᱱᱮᱫᱼᱟ, ᱩᱛᱩ ᱵᱚᱱ ᱤᱥᱤᱱᱮᱫᱼᱟ, ᱡᱟᱦᱟᱸ ᱜᱮ᱾ ᱱᱩᱠᱩ ᱟᱵᱚ ᱥᱟᱶᱛᱟ ᱨᱮᱜᱮ, ᱩᱱᱠᱩ ᱪᱷᱟᱰᱟ ᱠᱟᱛᱮ ᱟᱵᱚᱣᱟᱜ ᱥᱟᱶᱛᱟ ᱫᱚ ᱵᱟᱭ ᱠᱚᱢᱯᱞᱤᱴᱚᱜ ᱠᱟᱱᱟ᱾ ᱛᱚ ᱦᱟᱯᱲᱟᱢ ᱠᱚᱦᱚᱸ ᱟᱵᱚᱨᱮᱱ ᱫᱚ, ᱱᱩᱠᱩ ᱠᱚᱦᱚᱸ ᱟᱵᱚ ᱟᱹᱛᱩ ᱨᱮ ᱵᱟᱠᱷᱟᱡ ᱫᱚ 10-12ᱴᱤ ᱟᱹᱛᱩ ᱵᱷᱤᱛᱤᱨ ᱨᱮ ᱢᱤᱫᱴᱤᱡ ᱟᱹᱛᱩ ᱨᱮ ᱩᱱᱠᱩ ᱦᱚᱸ ᱢᱮᱱᱟᱜ ᱠᱚᱣᱟ, ᱟᱨ ᱵᱟᱠᱷᱟᱡ ᱫᱚ ᱟᱹᱛᱩ ᱵᱷᱤᱛᱤᱨ ᱨᱮᱜᱮ ᱢᱤᱫ ᱵᱟᱨ ᱚᱲᱟᱜ ᱩᱱᱠᱩ ᱦᱚᱸ ᱡᱟᱭᱜᱟ ᱮᱢ ᱠᱟᱛᱮ ᱟᱵᱚ ᱩᱱᱠᱩ ᱵᱚᱱ ᱜᱤᱨᱟᱹᱵᱟᱥᱟ ᱦᱚᱪᱚ ᱟᱠᱟᱫ ᱠᱚᱣᱟ᱾ ᱛᱚ ᱠᱩᱝᱠᱟᱹᱞ ᱱᱩᱠᱩ ᱴᱩᱠᱩᱡ ᱠᱚ ᱵᱮᱱᱟᱣ ᱟᱵᱚᱱ ᱠᱟᱱᱟ᱾ ᱯᱮᱬᱮ ᱦᱚᱸ ᱧᱮᱞ ᱵᱤᱱ ᱟᱹᱛᱩ ᱠᱚᱨᱮ ᱢᱮᱱᱟᱜ ᱠᱚᱜᱮᱭᱟ᱾ ᱮᱱᱠᱷᱟᱱ ᱯᱮᱬᱮ ᱦᱚᱸ ᱩᱱᱠᱩᱣᱟᱜ ᱯᱮᱬᱮ ᱟᱵᱚ ᱞᱩᱜᱽᱲᱤ ᱠᱚ ᱵᱮᱱᱟᱣ ᱟᱵᱚᱱ ᱠᱟᱱᱟ᱾ ᱮᱱᱠᱷᱟᱱ ᱫᱚ ᱟᱵᱚ ᱥᱟᱶᱛᱟ ᱨᱮᱱᱟᱜ ᱠᱟᱹᱢᱤ ᱨᱮᱦᱚᱸ ᱩᱱᱠᱩ ᱡᱚᱯᱲᱟᱣ ᱢᱮᱱᱟᱜ ᱠᱚ ᱛᱟᱦᱮᱸ, ᱩᱱᱠᱩ ᱥᱟᱶ ᱥᱟᱶ ᱨᱮ ᱟᱵᱚ ᱥᱟᱶ ᱨᱮᱠᱚ ᱛᱟᱦᱮᱱ ᱠᱟᱱᱟ᱾ ᱚᱱᱠᱟᱜᱮ ᱠᱟᱢᱟᱨ ᱧᱮᱞ ᱵᱤᱱ ᱯᱟᱞ ᱠᱚᱠᱚ ᱵᱟᱡᱟᱣᱮᱫᱼᱟ᱾ ᱚᱱᱠᱟ ᱫᱚ ᱟᱨᱦᱚᱸ ᱟᱵᱚ ᱰᱟᱹᱝᱨᱤ ᱠᱚ ᱡᱟᱦᱟᱸ ᱟᱵᱚ ᱥᱤᱠᱲᱤ ᱵᱚᱱ ᱵᱮᱱᱟᱣᱮᱫᱼᱟ, ᱚᱱᱟ ᱠᱚᱦᱚᱸ ᱠᱚ ᱵᱮᱱᱟᱣᱮᱫᱼᱟ᱾ ᱟᱜ ᱨᱮᱱᱟᱜ ᱥᱟᱨ ᱡᱟᱦᱟᱸ ᱩᱜᱽᱞᱤ ᱠᱚ, ᱚᱱᱟ ᱠᱚᱠᱚ ᱵᱮᱱᱟᱣᱮᱫᱼᱟ᱾ ᱟᱨᱦᱚᱸ ᱢᱤᱫᱴᱤᱡ ᱟᱵᱚᱣᱟᱜ ᱥᱟᱶᱛᱟ ᱨᱮᱱᱟᱜ ᱠᱚ ᱡᱟᱦᱟᱸ ᱠᱚ ᱵᱮᱱᱟᱣᱮᱫᱼᱟ, ᱚᱱᱟ ᱫᱚ ᱟᱵᱚ ᱠᱩᱲᱤ ᱦᱚᱯᱚᱱ ᱠᱚ ᱵᱟᱲᱟᱭ ᱫᱚᱨᱠᱟᱨ ᱠᱟᱱ ᱜᱮᱭᱟ᱾ ᱞᱚᱠᱷᱢᱤ, ᱟᱯᱮ ᱢᱮᱱᱟᱜ ᱯᱮ ᱜᱮᱭᱟ ᱛᱚ? ᱦᱳᱭ ᱥᱟᱨ᱾ ᱛᱚ ᱠᱩᱲᱤ ᱦᱚᱯᱚᱱ ᱠᱚ ᱡᱟᱦᱟᱸᱭ ᱡᱟᱶᱟᱭ ᱠᱟᱛᱮ ᱡᱟᱦᱟᱸ ᱱᱟᱦᱟᱜ ᱢᱮᱬᱦᱮᱫ ᱥᱟᱠᱚᱢ ᱵᱚᱱ ᱟᱵᱚ ᱵᱚᱱ ᱦᱚᱨᱚᱜᱮᱫ ᱠᱚᱣᱟ, ᱚᱱᱟ ᱫᱚ ᱠᱟᱢᱟᱨ ᱜᱮ, ᱚᱱᱟ ᱦᱚᱸ ᱱᱚᱝᱠᱟ ᱛᱮᱫᱚ ᱵᱟᱭ ᱵᱮᱱᱟᱣᱮᱫᱼᱟ, ᱩᱯᱟᱹᱥ ᱠᱟᱛᱮ ᱠᱚ ᱵᱮᱱᱟᱣᱟ᱾ ᱚᱱᱟ ᱞᱟᱹᱜᱤᱫ ᱩᱱᱠᱩ ᱦᱚᱸ ᱧᱮᱞ ᱠᱚᱣᱟ ᱟᱵᱚ ᱥᱟᱶᱛᱟ ᱨᱮ ᱩᱱᱠᱩ ᱥᱟᱶ ᱥᱟᱶ ᱠᱚ ᱛᱟᱦᱮᱱ ᱠᱟᱱ ᱜᱮᱭᱟ᱾ ᱛᱚ ᱠᱟᱢᱟᱨ ᱠᱚ ᱦᱩᱭᱱᱟ, ᱢᱩᱪᱤ, ᱡᱟᱦᱟᱸᱭ ᱟᱵᱚ ᱛᱩᱢᱫᱟᱜ ᱴᱟᱢᱟᱠ ᱟᱵᱚ ᱠᱚ ᱠᱷᱟᱨᱮᱱ ᱠᱚ ᱪᱮ ᱠᱚ ᱵᱮᱱᱟᱣ ᱟᱵᱚᱱ ᱠᱟᱱᱟ, ᱢᱩᱪᱤ ᱠᱚᱦᱚᱸ, ᱩᱱᱠᱩ ᱠᱚᱦᱚᱸ ᱟᱵᱚ ᱟᱹᱛᱩ ᱥᱩᱨ ᱠᱚᱨᱮ ᱜᱮ ᱩᱱᱠᱩ ᱦᱚᱸ ᱢᱮᱱᱟᱜ ᱠᱚᱜᱮᱭᱟ᱾ ᱴᱷᱤᱠ ᱜᱮᱭᱟ, ᱟᱹᱛᱩ ᱥᱟᱶ ᱛᱮᱜᱮ, ᱟᱵᱚ ᱥᱟᱶ ᱛᱮᱜᱮ ᱩᱱᱠᱩ ᱦᱚᱸ ᱢᱮᱱᱟᱜ ᱠᱚᱜᱮᱭᱟ, ᱢᱟᱱᱮ ᱟᱵᱚ ᱥᱟᱶᱛᱟ ᱨᱮᱱ ᱠᱟᱱ ᱜᱮᱭᱟ ᱠᱚ᱾ ᱴᱷᱤᱠ ᱜᱮᱭᱟ, ᱤᱱᱟᱹ ᱛᱟᱭᱚᱢ ᱢᱩᱪᱤ ᱦᱩᱭᱱᱟ, ᱜᱷᱟᱹᱥᱤ᱾ ᱜᱷᱟᱹᱥᱤ ᱦᱚᱸ ᱡᱟᱦᱟᱱᱟᱜ ᱜᱷᱟᱹᱥᱤ ᱵᱩᱲᱦᱤ ᱫᱚ ᱟᱵᱚ ᱫᱚ ᱪᱷᱟᱹᱴᱭᱟᱹᱨ, ᱪᱷᱩᱛ ᱪᱷᱟᱹᱴᱭᱟᱹᱨ ᱡᱚᱦᱚᱜ, ᱚᱱᱟ ᱩᱱ ᱡᱚᱦᱚᱜ ᱜᱷᱟᱹᱥᱤ ᱵᱩᱲᱦᱤ ᱵᱟᱝᱠᱷᱟᱡ ᱫᱚ ᱵᱟᱭ ᱜᱟᱱᱚᱜᱼᱟ᱾ ᱛᱚ ᱚᱸᱰᱮ ᱦᱚᱸ ᱟᱵᱚ ᱜᱷᱟᱹᱥᱤ ᱵᱩᱲᱦᱤᱭᱟᱜ ᱞᱟᱹᱠᱛᱤ ᱢᱮᱱᱟᱜᱼᱟ᱾ ᱛᱚ ᱚᱱᱟ ᱞᱟᱹᱜᱤᱫ ᱛᱮ ᱟᱵᱚ ᱜᱷᱟᱹᱥᱤ ᱵᱩᱲᱦᱤ ᱦᱚᱸ ᱟᱵᱚ ᱥᱟᱶᱛᱟ ᱨᱤᱱᱤᱡ ᱠᱟᱱᱟᱭ᱾ ᱥᱟᱱᱛᱟᱲ ᱫᱚᱭ ᱵᱟᱝ ᱠᱟᱱᱟ, ᱮᱱᱠᱷᱟᱱ ᱟᱵᱚ ᱥᱟᱶᱛᱟ ᱨᱤᱱᱤᱡ ᱠᱟᱱᱟᱭ, ᱥᱟᱱᱛᱟᱲ ᱥᱟᱶᱛᱟ ᱨᱤᱱᱤᱡ ᱠᱟᱱᱟᱭ, ᱴᱷᱤᱠᱟ? ᱤᱱᱟᱹ ᱛᱟᱭᱚᱢ ᱜᱟᱹᱲ ᱠᱚ, ᱜᱟᱹᱲ ᱠᱚ ᱠᱤᱪᱷᱩ ᱠᱤᱪᱷᱩ ᱟᱹᱛᱩ ᱨᱮ ᱢᱮᱱᱟᱜ ᱠᱚᱣᱟ, ᱧᱮᱞ ᱠᱚᱣᱟ ᱵᱚᱱ, ᱜᱟᱹᱲ ᱫᱚ ᱚᱱᱟ ᱜᱩᱯᱤ ᱦᱚᱪᱚ ᱠᱚᱣᱟ ᱵᱚᱱ, ᱢᱟᱨᱦᱟ ᱠᱚ ᱡᱮᱱᱟᱨᱮᱞᱤ ᱢᱮᱱᱟᱜ ᱠᱚᱣᱟ ᱟᱞᱮ ᱟᱹᱛᱩ ᱥᱮᱫ ᱠᱚᱨᱮ ᱦᱚᱸ, ᱩᱱᱠᱩ ᱫᱚ ᱟᱵᱚᱨᱮᱱ ᱰᱟᱹᱝᱨᱤ ᱢᱮᱨᱚᱢ ᱠᱚᱠᱚ ᱜᱩᱯᱤᱭᱟᱵᱚᱱ ᱠᱟᱱᱟ᱾ ᱚᱱᱠᱟᱱᱟᱜ ᱠᱟᱹᱢᱤ ᱛᱮ ᱩᱱᱠᱩ ᱦᱚᱸ ᱟᱵᱚ ᱥᱟᱶᱛᱟ ᱨᱮᱜᱮ ᱢᱮᱱᱟᱜ ᱠᱚᱣᱟ᱾ ᱟᱹᱛᱩ ᱠᱚᱨᱮ ᱢᱤᱫ ᱵᱟᱨ ᱚᱲᱟᱜ ᱩᱱᱠᱩ ᱦᱚᱸ ᱡᱟᱭᱜᱟ ᱮᱢ ᱠᱟᱛᱮ ᱵᱚᱱ ᱫᱚᱦᱚ ᱟᱠᱟᱫ ᱠᱚᱣᱟ ᱥᱮᱫᱟᱭ ᱠᱷᱚᱱ ᱜᱮ᱾ ᱱᱟᱹᱯᱤᱛ ᱠᱚᱦᱚᱸ ᱢᱮᱱᱟᱜ ᱠᱚᱣᱟ ᱟᱵᱚᱣᱟᱜ ᱥᱟᱱᱟᱢ ᱠᱟᱹᱢᱤ ᱨᱮ, ᱱᱚᱜᱼᱚᱭ ᱡᱟᱦᱟᱸ ᱞᱮᱠᱟ ᱪᱷᱩᱛ ᱪᱷᱟᱹᱴᱭᱟᱹᱨ ᱠᱟᱹᱢᱤ, ᱵᱷᱟᱸᱰᱟᱱ ᱠᱟᱹᱢᱤ ᱠᱚᱨᱮ ᱟᱵᱚᱣᱟᱜ ᱦᱚᱭᱚ ᱨᱩᱣᱟᱹᱲ ᱮᱢᱟᱱᱟᱜ ᱢᱮᱱᱟᱜ ᱛᱟᱵᱚ ᱪᱮ᱾ ᱛᱚ ᱱᱚᱣᱟ ᱠᱚᱨᱮ ᱦᱚᱸ ᱱᱟᱹᱯᱤᱛ ᱠᱚᱠᱚ ᱞᱟᱹᱠᱛᱤᱜᱼᱟ᱾ ᱠᱷᱟᱱ ᱱᱟᱹᱯᱤᱛ ᱠᱚᱦᱚᱸ ᱢᱤᱫ ᱵᱟᱨ ᱚᱲᱟᱜ ᱟᱵᱚ ᱥᱟᱶᱛᱟ ᱵᱷᱤᱛᱤᱨ ᱨᱮᱜᱮ ᱢᱮᱱᱟᱜ ᱠᱚᱜᱮᱭᱟ᱾ ᱛᱚ ᱤᱧᱟᱹᱜ ᱢᱮᱱ ᱨᱮᱱᱟᱜ ᱠᱟᱛᱷᱟ ᱫᱚ ᱱᱩᱠᱩ ᱟᱴᱴᱤ ᱜᱟᱱ ᱤᱧᱟᱹᱜ ᱱᱟᱦᱟᱜ ᱩᱭᱦᱟᱹᱨ ᱛᱮ, ᱟᱨ ᱱᱚᱣᱟ ᱫᱚ ᱵᱩᱦᱤ ᱨᱮᱫᱚ ᱱᱟᱦᱟᱜ ᱚᱠᱟ ᱨᱮᱦᱚᱸ ᱱᱚᱣᱟ ᱴᱚᱯᱤᱠ ᱫᱚ ᱵᱟᱯᱮ ᱧᱟᱢᱟ, ᱪᱮ ᱧᱟᱢ ᱨᱮᱦᱚᱸ ᱯᱮ ᱤᱧ ᱫᱚ ᱵᱟᱹᱧ ᱯᱟᱲᱦᱟᱣ ᱟᱠᱟᱫᱼᱟ᱾ ᱱᱚᱣᱟ ᱫᱚ ᱤᱧᱟᱹᱜ ᱵᱟᱰᱟᱭ ᱛᱮ, ᱤᱧᱟᱹᱜ ᱡᱟᱦᱟᱸ ᱮᱠᱥᱯᱤᱨᱤᱭᱮᱱᱥ, ᱡᱟᱦᱟᱸ ᱧᱮᱞ ᱪᱮᱫ, ᱱᱚᱣᱟ ᱛᱮᱜᱮ ᱱᱟᱦᱟᱜ ᱛᱮᱦᱮᱧ ᱱᱚᱣᱟ ᱫᱚᱧ ᱯᱟᱲᱦᱟᱣᱮᱫ ᱯᱮᱭᱟ᱾ ᱛᱚ ᱱᱚᱰᱮ ᱧᱮᱞ ᱠᱚᱯᱮ, ᱱᱩᱱᱟᱹᱜ ᱜᱟᱱ ᱱᱩᱠᱩ ᱫᱚ ᱟᱵᱚ ᱥᱟᱶᱛᱟ ᱨᱮ ᱢᱮᱱᱟᱜ ᱠᱚᱣᱟ, ᱢᱟᱱᱮ ᱫᱚ ᱥᱟᱶ ᱥᱟᱶ ᱵᱚᱱ ᱛᱟᱦᱮᱱ ᱠᱟᱱᱟ᱾ ᱥᱟᱱᱛᱟᱲ ᱫᱚᱠᱚ ᱵᱟᱝ ᱠᱟᱱᱟ, ᱮᱠᱮᱱ ᱥᱟᱶ ᱥᱟᱶ ᱵᱚᱱ ᱛᱟᱦᱮᱱ ᱠᱟᱱᱟ ᱟᱵᱚᱣᱟᱜ ᱥᱟᱶᱛᱟ ᱟᱹᱨᱤ ᱞᱮᱠᱟᱛᱮ᱾ ᱥᱟᱶᱛᱟ ᱟᱹᱨᱤ ᱞᱮᱠᱟᱛᱮ ᱱᱩᱠᱩ ᱦᱚᱸ ᱢᱮᱱᱟᱜ ᱠᱚᱜᱮᱭᱟ᱾ ᱡᱚᱛᱚ ᱥᱟᱶᱛᱟ ᱟᱹᱨᱤ ᱫᱚ ᱟᱵᱚᱣᱟᱜ ᱫᱚ ᱵᱟᱠᱚ ᱢᱟᱱᱟᱣᱮᱫᱼᱟ, ᱮᱠᱮᱱ ᱠᱤᱪᱷᱤ ᱜᱟᱱ ᱥᱟᱶᱛᱟ ᱟᱹᱨᱤ ᱟᱵᱚᱣᱟᱜ ᱡᱟᱦᱟᱸ ᱠᱟᱱᱟ, ᱚᱱᱟᱨᱮ ᱟᱠᱚᱣᱟᱜ ᱠᱟᱹᱢᱤ ᱢᱮᱱᱟᱜ ᱛᱮ ᱩᱱᱠᱩ ᱟᱵᱚ ᱥᱟᱶᱨᱮ ᱢᱮᱱᱟᱜ ᱠᱚᱣᱟ᱾ ᱮᱱᱠᱷᱟᱡ ᱫᱚ ᱥᱟᱱᱛᱟᱲ ᱥᱟᱶᱛᱟ ᱡᱩᱫᱤ ᱵᱚᱱ ᱢᱮᱱᱟ, ᱥᱟᱱᱛᱟᱲ ᱥᱟᱶᱛᱟ ᱨᱮᱱ ᱫᱚ ᱚᱠᱚᱭ ᱠᱚ ᱠᱟᱱᱟ ᱠᱚ, ᱚᱠᱚᱭ ᱠᱚ ᱢᱮᱱᱟᱜ ᱠᱚᱣᱟ, ᱚᱱᱟ ᱠᱚᱫᱚ ᱟᱵᱚ ᱱᱩᱠᱩ ᱠᱚᱵᱚᱱ ᱢᱮᱱ ᱫᱟᱲᱮᱭᱟᱜᱼᱟ, ᱱᱩᱠᱩ ᱠᱚᱫᱚ ᱟᱵᱚ ᱥᱟᱱᱛᱟᱲ ᱥᱟᱶᱛᱟ ᱨᱮ ᱥᱟᱶ ᱥᱟᱶ ᱛᱟᱦᱮᱸ ᱠᱚ ᱠᱟᱱᱟ ᱠᱚ᱾ ᱟᱫᱚ ᱚᱱᱟ ᱞᱟᱹᱜᱤᱫ ᱛᱮᱜᱮ ᱯᱟᱞᱮ ᱜᱩᱨᱩ ᱜᱚᱢᱠᱮ ᱛᱟᱹᱠᱤᱱ ᱡᱟᱦᱟᱸ ᱚᱞ ᱪᱤᱠᱤ ᱠᱤᱱ ᱚᱰᱚᱠ ᱞᱮᱫᱼᱟ, ᱚᱞ ᱪᱤᱠᱤ, ᱚᱱᱟ ᱫᱚ ᱟᱹᱫᱤᱵᱟᱹᱥᱤᱭᱟᱜ ᱡᱟᱦᱟᱸ ᱛᱤᱱᱟᱹᱜ ᱜᱮ ᱵᱷᱟᱥᱟ ᱢᱮᱱᱟᱜᱼᱟ, ᱱᱚᱣᱟ ᱯᱩᱥᱴᱟᱹᱣ ᱯᱩᱥᱴᱟᱹᱣ ᱚᱞᱚᱜᱼᱟ᱾ ᱥᱟᱱᱛᱟᱲ ᱥᱩᱢᱩᱝᱟᱜ ᱫᱚ ᱵᱟᱹᱠᱤᱱ ᱟᱹᱜᱩ ᱟᱠᱟᱫᱼᱟ, ᱪᱮ ᱠᱤᱱ ᱵᱟᱹᱠᱤᱱ ᱚᱞ ᱟᱠᱟᱫᱼᱟ᱾ ᱚᱱᱟ ᱫᱚ ᱦᱩᱭᱩᱜ ᱠᱟᱱᱟ ᱥᱟᱱᱛᱟᱲ ᱥᱟᱶᱛᱟ ᱨᱤᱱ, ᱢᱟᱱᱮ ᱥᱟᱱᱛᱟᱲ ᱥᱟᱶ ᱥᱟᱞᱟᱜ ᱡᱟᱦᱟᱸᱭ ᱠᱚᱠᱚ ᱛᱟᱦᱮᱱ ᱠᱟᱱᱟ ᱟᱵᱚ ᱟᱹᱫᱤᱵᱟᱹᱥᱤ ᱠᱚ, ᱱᱩᱠᱩ ᱠᱚᱣᱟᱜ ᱚᱞ ᱦᱚᱸ ᱯᱩᱥᱴᱟᱹᱣ ᱯᱩᱥᱴᱟᱹᱣ ᱚᱱᱟᱛᱮ ᱚᱞᱚᱜᱼᱟ᱾ ᱟᱫᱚ ᱚᱱᱟ ᱞᱟᱹᱜᱤᱫ ᱛᱮ ᱟᱹᱠᱤᱱ ᱱᱚᱣᱟ ᱠᱚ ᱟᱵᱚᱣᱟᱜ ᱞᱟᱭᱼᱞᱟᱠᱪᱟᱨ ᱦᱚᱸ ᱟᱠᱚᱣᱟᱜ ᱥᱟᱞᱟᱜ ᱟᱵᱚᱣᱟᱜ ᱟᱹᱰᱤᱜᱟᱱ ᱢᱮᱥᱟᱜ ᱠᱟᱱᱟ᱾ ᱛᱚ ᱚᱱᱟ ᱞᱟᱹᱜᱤᱫ ᱛᱮ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱹᱠᱤᱱ 1964 ᱨᱮᱠᱤᱱ ᱠᱷᱩᱞᱟᱹᱣᱟᱫ ᱵᱚᱱᱟ᱾ ᱚᱱᱟᱛᱮ ᱡᱟᱦᱟᱸ ᱞᱮᱠᱟ ᱥᱟᱱᱛᱟᱲ ᱥᱟᱶᱛᱟ ᱨᱮᱱᱟᱜ ᱚᱞᱪᱤᱠᱤᱭᱟᱜ ᱯᱟᱥᱱᱟᱣ ᱪᱮᱫᱚᱜ ᱥᱟᱶᱛᱮ ᱥᱟᱶᱛᱟ ᱟᱹᱨᱤ ᱥᱮᱪᱮᱫ, ᱥᱟᱢᱟᱡᱤᱠ ᱥᱤᱠᱠᱷᱟ ᱟᱵᱚ ᱪᱮᱫ ᱞᱮᱠᱟ ᱛᱮᱵᱚᱱ ᱯᱟᱥᱱᱟᱣ ᱫᱟᱲᱮᱭᱟᱜᱼᱟ, ᱚᱱᱟ ᱠᱤᱱ ᱠᱩᱨᱩᱢᱩᱴᱩ ᱞᱮᱫᱼᱟ᱾ ᱥᱟᱱᱛᱟᱲ ᱥᱟᱶᱛᱟ ᱫᱚ, ᱚᱱᱟ ᱫᱚ ᱱᱟᱦᱟᱜ ᱡᱟᱦᱟᱸ ᱚᱨᱜᱟᱱᱟᱭᱡᱮᱥᱚᱱ ᱦᱚᱸ ᱡᱟᱦᱟᱸ ᱵᱮᱱᱟᱣ ᱠᱮᱜᱼᱟ ᱠᱤᱱ, ᱚᱱᱟ ᱫᱚ ᱥᱟᱱᱛᱟᱲ ᱥᱟᱶᱛᱟ ᱞᱟᱹᱜᱤᱫ ᱫᱚ ᱵᱟᱝ, ᱟᱹᱫᱤᱵᱟᱹᱥᱤ ᱞᱟᱹᱜᱤᱫ᱾ ᱟᱫᱚ ᱱᱚᱜᱼᱚ ᱱᱚᱣᱟ ᱡᱟᱦᱟᱱᱟᱜ ᱞᱤᱧ ᱢᱮᱱ ᱠᱮᱜᱼᱟ ᱟᱴᱴᱤ, ᱱᱩᱠᱩ ᱫᱚ ᱥᱮᱫᱟᱭ ᱟᱹᱫᱤᱵᱟᱹᱥᱤ, ᱢᱟᱱᱮ ᱟᱵᱚ ᱥᱟᱞᱟᱜ ᱠᱚ ᱢᱮᱱᱟᱜ ᱠᱚᱣᱟ᱾ ᱟᱫᱚ ᱴᱨᱟᱭᱤᱵᱽ ᱨᱮᱫᱚ ᱵᱟᱹᱱᱩᱜ ᱠᱚᱣᱟ ᱱᱟᱦᱟᱜ ᱟᱹᱰᱤ ᱜᱟᱱ ᱫᱚ᱾ ᱪᱮᱫ ᱞᱮᱠᱟᱛᱮ ᱴᱨᱟᱭᱤᱵᱽ ᱟᱨ ᱟᱹᱫᱤᱵᱟᱹᱥᱤ ᱫᱚ ᱵᱷᱤᱱᱟᱹ ᱜᱮᱭᱟ, ᱮᱱᱟᱝ ᱨᱮᱵᱚᱱ ᱢᱮᱱ ᱠᱮᱜᱼᱟ, ᱟᱨ ᱥᱤᱰᱩᱞ ᱴᱨᱟᱭᱤᱵᱽ ᱦᱚᱸ ᱠᱚ ᱵᱷᱤᱱᱟᱹ ᱜᱮᱭᱟ᱾ ᱛᱚ ᱚᱱᱟ ᱞᱟᱹᱜᱤᱫ ᱛᱮ ᱟᱹᱫᱤᱵᱟᱹᱥᱤ ᱢᱮᱱ ᱞᱮᱠᱷᱟᱱ ᱡᱟᱦᱟᱸᱭ ᱥᱟᱶᱛᱮ ᱟᱵᱚ ᱠᱚ ᱥᱟᱞᱟᱜ ᱠᱚ ᱛᱟᱦᱮᱸ ᱠᱟᱱᱟ, ᱩᱱᱠᱩ ᱥᱟᱶ ᱛᱮᱜᱮ ᱟᱵᱚᱣᱟᱜ ᱥᱟᱶᱛᱟ ᱦᱚᱸ ᱞᱟᱦᱟᱜᱼᱟ, ᱚᱱᱠᱟᱱᱟᱜ ᱩᱭᱦᱟᱹᱨ ᱜᱮ ᱜᱩᱨᱩ ᱜᱚᱢᱠᱮ ᱛᱟᱹᱠᱤᱱᱟᱜ ᱦᱚᱸ ᱛᱟᱦᱮᱸ ᱠᱟᱱᱟ᱾ ᱛᱚ ᱚᱱᱟ ᱞᱟᱹᱜᱤᱫ ᱛᱮ ᱱᱚᱰᱮ ᱱᱟᱦᱟᱜ ᱧᱮᱞ ᱯᱮ, ᱢᱤᱫᱴᱤᱡ ᱢᱟᱦᱛᱚ ᱠᱩᱬᱵᱤ ᱠᱚ, ᱱᱩᱠᱩ ᱫᱚ ᱟᱵᱚ ᱥᱟᱶᱛᱟ ᱨᱮᱫᱚ ᱪᱮᱫ ᱦᱚᱸ ᱠᱟᱹᱢᱤ ᱵᱟᱹᱱᱩᱜᱼᱟ, ᱤᱠᱷᱟᱹᱱ ᱚᱱᱠᱟᱱᱟᱜ ᱫᱚ ᱞᱟᱹᱠᱛᱤ ᱫᱚ᱾ ᱤᱠᱷᱟᱹᱱ ᱟᱵᱚ ᱥᱟᱶᱛᱟ ᱨᱮᱜᱮ ᱢᱤᱢᱤᱫ ᱟᱹᱛᱩ ᱠᱚᱨᱮ ᱢᱮᱱᱟᱜ ᱠᱚᱜᱮᱭᱟ᱾ ᱟᱨ ᱱᱩᱠᱩ ᱦᱚᱸ ᱥᱮᱫᱟᱭ ᱟᱹᱞᱤᱧᱟᱜ ᱵᱟᱲᱟᱭ ᱨᱮᱫᱚ ᱠᱚ ᱛᱟᱦᱮᱸ ᱠᱟᱱ ᱜᱮᱭᱟ, ᱟᱵᱚ ᱞᱮᱠᱟ ᱡᱟᱦᱮᱨ ᱠᱚ ᱛᱟᱠᱚ ᱛᱟᱦᱮᱸ ᱠᱟᱱ ᱜᱮᱭᱟ᱾ ᱤᱠᱷᱟᱹᱱ ᱱᱩᱠᱩ ᱫᱚ ᱠᱚᱱᱵᱷᱟᱨᱴ ᱮᱱᱟ ᱠᱚ, ᱢᱟᱱᱮ ᱫᱤᱠᱩᱭᱮᱱᱟ ᱠᱚ᱾ ᱫᱤᱠᱩᱭᱮᱱ ᱠᱷᱟᱡ ᱫᱚᱠᱚ ᱟᱵᱚ ᱥᱟᱱᱛᱟᱲ ᱪᱮ ᱢᱟᱱᱮ ᱟᱹᱫᱤᱵᱟᱹᱥᱤ ᱞᱮᱠᱟ ᱵᱟᱝ ᱛᱟᱦᱮᱸ ᱤᱫᱤᱛᱮ ᱩᱱᱠᱩ ᱱᱟᱦᱟᱜ ᱴᱨᱟᱭᱤᱵᱽ ᱞᱤᱥᱴ ᱨᱮ ᱟᱹᱰᱤ ᱫᱤᱱ ᱠᱷᱚᱱ ᱠᱚ ᱠᱟᱹᱴᱤᱭᱮᱱᱟ, ᱪᱮ ᱵᱟᱠᱚ ᱥᱮᱞᱮᱫ ᱞᱮᱱᱟ ᱟᱠᱚᱛᱮ, ᱱᱚᱝᱠᱟᱱᱟᱜ ᱢᱤᱫᱴᱤᱡ ᱢᱮᱱᱟᱜᱼᱟ ᱩᱱᱠᱩᱣᱟᱜ᱾ ᱟᱫᱚ ᱚᱱᱟ ᱞᱟᱹᱜᱤᱫ ᱛᱮ ᱱᱩᱠᱩ ᱫᱚ ᱱᱟᱦᱟᱜ ᱱᱤᱛᱚᱜ ᱫᱚ ᱟᱵᱚ ᱥᱟᱶᱛᱟ ᱨᱮᱱ ᱫᱚᱠᱚ ᱵᱟᱝ ᱠᱟᱱᱟ, ᱟᱹᱞᱤᱧᱟᱜ ᱵᱟᱲᱟᱭ ᱨᱮ᱾ ᱛᱚ ᱱᱚᱰᱮ ᱧᱮᱞ ᱯᱮ, ᱡᱟᱦᱟᱸ ᱛᱤᱱᱟᱹᱜ ᱟᱵᱚ ᱥᱟᱶᱛᱟ ᱨᱮᱱ ᱠᱟᱱᱟ ᱠᱚ, ᱱᱩᱠᱩ ᱫᱚ ᱱᱤᱛᱚᱜ ᱥᱚᱝᱵᱤᱫᱷᱟᱱ ᱞᱮᱠᱟᱛᱮ ST ᱠᱟᱱᱟ ᱠᱚ, ᱭᱟ ᱛᱚ ᱠᱚ SC ᱠᱟᱱᱟ, ᱠᱤᱪᱷᱤ ᱜᱟᱱ ᱫᱚ ᱦᱩᱭ ᱫᱟᱲᱮᱭᱟᱜᱼᱟ OBC ᱠᱟᱱᱟ ᱠᱚ᱾ ᱱᱩᱠᱩ ᱫᱚ ᱱᱟᱦᱟᱜ ᱡᱟᱦᱟᱸ ᱟᱵᱚ ᱵᱚᱱ ᱢᱮᱱᱮᱫᱼᱟ ᱤᱱᱰᱤᱡᱤᱱᱤᱭᱟᱥ, ᱢᱩᱞᱵᱟᱥᱤ, ᱢᱟᱱᱮ ᱱᱟᱦᱟᱜ ᱢᱩᱞ ᱨᱤᱱ, ᱢᱟᱱᱮ ᱥᱮᱫᱟᱭ ᱢᱩᱞᱵᱟᱥᱤ ᱠᱷᱚᱱᱟᱜ ᱡᱟᱦᱟᱸᱭ ᱠᱚ ᱟᱵᱚ ᱥᱟᱶᱛᱮ ᱠᱚ ᱛᱟᱦᱮᱸ ᱟᱠᱟᱱᱟ, ᱪᱮ ᱟᱵᱚᱣᱟᱜ ᱥᱟᱶᱛᱟ ᱥᱟᱶᱛᱮ, ᱩᱱᱠᱩ ᱠᱚ ᱠᱟᱱᱟ ᱠᱚ᱾ ᱟᱨ ᱱᱩᱠᱩᱣᱟᱜ ᱡᱩᱫᱤ ᱟᱵᱚ ᱵᱚᱱ ᱧᱮᱞᱟ, ᱫᱷᱚᱨᱚᱢ ᱦᱚᱸ ᱚᱱᱟ ᱞᱮᱠᱟᱱ ᱜᱮᱭᱟ, ᱢᱤᱫ ᱞᱮᱠᱟᱱ ᱫᱷᱟᱨᱟ ᱜᱮᱭᱟ᱾ ᱡᱟᱦᱟᱸ ᱟᱵᱚ ᱵᱚᱱ ᱢᱮᱱᱮᱫᱼᱟ ᱥᱟᱹᱨᱤ, ᱥᱟᱨᱱᱟ, ᱪᱮ ᱟᱹᱫᱤᱵᱟᱹᱥᱤ ᱡᱟᱦᱟᱸ ᱵᱚᱱ ᱢᱮᱱᱮᱫᱼᱟ, ᱱᱚᱣᱟ ᱫᱚ ᱟᱹᱫᱤᱵᱟᱹᱥᱤ ᱠᱚᱣᱟᱜ ᱠᱟᱱᱟ, ᱴᱨᱟᱭᱤᱵᱽ ᱠᱚᱣᱟᱜ ᱨᱤᱞᱤᱡᱚᱱ ᱠᱟᱱᱟ᱾ ᱱᱚᱣᱟ ᱫᱚ ᱴᱨᱟᱭᱤᱵᱽ ᱠᱚᱣᱟᱜ ᱨᱤᱞᱤᱡᱚᱱ ᱫᱚ ᱱᱚᱣᱟ ᱞᱟᱹᱜᱤᱫ ᱞᱤᱧ ᱢᱮᱱᱮᱫᱼᱟ, ᱟᱵᱚ ᱡᱟᱦᱟᱸ ᱥᱣᱟᱫᱷᱤᱱ ᱢᱟᱲᱟᱝ ᱨᱮ ᱤᱝᱨᱮᱡᱽ ᱠᱚ ᱱᱩᱠᱩ ᱦᱚᱲᱟᱜ ᱠᱚ ᱫᱷᱚᱨᱚᱢ ᱫᱚ ᱴᱨᱟᱭᱤᱵᱽ ᱨᱤᱞᱤᱡᱚᱱ ᱛᱮᱠᱚ ᱠᱮᱴᱟᱜᱚᱨᱟᱭᱤᱡᱽ ᱞᱮᱫᱼᱟ, ᱪᱮ ᱨᱤᱞᱤᱡᱚᱱ ᱠᱳᱰ ᱨᱮᱠᱚ ᱚᱞ ᱞᱮᱫᱼᱟ᱾ ᱴᱨᱟᱭᱤᱵᱽ ᱦᱚᱸᱠᱚ ᱚᱞ ᱞᱮᱫᱼᱟ, ᱴᱨᱟᱭᱤᱵᱽ ᱨᱤᱞᱤᱡᱚᱱ ᱦᱚᱸ ᱟᱵᱚᱨᱡᱤᱱᱤᱥ ᱨᱮᱠᱚ ᱚᱞ ᱞᱮᱫᱼᱟ᱾ ᱟᱫᱚ ᱞᱟᱥᱴ ᱨᱮ ᱡᱟᱦᱟᱸ ᱠᱚ ᱚᱞ ᱞᱮᱫᱼᱟ, ᱴᱨᱟᱭᱤᱵᱽ ᱟᱨ ᱴᱨᱟᱭᱤᱵᱽ ᱨᱤᱞᱤᱡᱚᱱ ᱠᱚ ᱚᱞ ᱞᱮᱫᱼᱟ ᱤᱝᱨᱮᱡᱽ ᱠᱚ᱾ ᱡᱟᱦᱟᱱᱟᱜ ᱱᱤᱛᱚᱜ ᱠᱚᱞᱚᱢ ᱠᱳᱰ ᱨᱮᱵᱚᱱ ᱠᱷᱚᱡᱚᱜ ᱠᱟᱱᱟ 7 ᱱᱚᱢᱵᱚᱨ, ᱚᱱᱟᱨᱮ ᱚᱞ ᱞᱮᱫᱼᱟ ᱠᱚ ᱥᱣᱟᱫᱷᱤᱱ ᱢᱟᱲᱟᱝ ᱨᱮ, ᱥᱣᱟᱫᱷᱤᱱ ᱯᱚᱨᱮ ᱫᱚ ᱚᱱᱟ ᱫᱚ ᱱᱟᱦᱟᱜ ᱠᱚ ᱚᱪᱚᱜ ᱠᱮᱜᱼᱟ᱾ ᱟᱨ ᱱᱤᱛᱚᱜ ᱦᱚᱸ ᱱᱟᱦᱟᱜ ᱞᱟᱹᱲᱦᱟᱹᱭ ᱪᱟᱹᱞᱩᱜ ᱠᱟᱱ ᱜᱮᱭᱟ, ᱯᱮ ᱵᱟᱲᱟᱭ ᱜᱮᱭᱟ ᱵᱚᱱ ᱱᱚᱣᱟ ᱫᱚ᱾ ᱛᱚ ᱩᱱᱠᱩ ᱫᱚ ᱡᱚᱛᱚ ᱩᱱᱠᱩ ᱠᱟᱱ ᱜᱮᱭᱟ ᱠᱚ, ᱱᱩᱠᱩ ᱱᱟᱦᱟᱜ᱾ ᱟᱨ ᱱᱩᱠᱩᱣᱟᱜ ᱯᱟᱨᱥᱮᱱᱴᱮᱡᱽ ᱫᱚ ᱟᱵᱚ ᱵᱚᱱ ᱵᱟᱲᱟᱭᱟ, ᱡᱟᱦᱟᱸᱭ ᱱᱟᱦᱟᱜ ᱢᱩᱞᱵᱟᱥᱤ ᱪᱮ ᱟᱹᱫᱤᱵᱟᱹᱥᱤ ᱠᱚᱣᱟᱜ, SC ST ᱠᱚ ᱡᱟᱦᱟᱸᱭ ᱠᱚᱵᱚᱱ ᱢᱮᱱᱮᱜᱼᱟ, ᱱᱩᱠᱩ ᱠᱚᱣᱟᱜ ᱯᱟᱨᱥᱮᱱᱴᱮᱡᱽ ᱢᱚᱴᱟᱢᱩᱴᱤ 65 ᱠᱷᱚᱱ 70% ᱤᱱᱰᱤᱭᱟ ᱨᱮᱫᱚ ᱢᱮᱱᱟᱜ ᱠᱚᱣᱟ᱾ 65% ᱢᱟᱱᱮ ᱢᱮᱡᱚᱨᱤᱴᱤ ᱦᱚᱲ ᱫᱚ ᱱᱩᱠᱩ ᱟᱹᱫᱤᱵᱟᱹᱥᱤ ᱥᱟᱶᱛᱮ, ᱟᱵᱚ ᱥᱟᱶᱛᱮ ᱡᱟᱦᱟᱸᱭ ᱠᱚ ᱛᱟᱦᱮᱱ ᱠᱟᱱᱟ, ᱡᱟᱦᱟᱸᱭ ᱱᱟᱦᱟᱜ ᱱᱩᱠᱩ ᱠᱚᱞᱤᱧ ᱢᱮᱱ ᱠᱮᱭᱟ SC ᱠᱚ ᱪᱮ OBC ᱠᱚ ᱡᱟᱦᱟᱸᱭ ᱠᱚᱠᱚ ᱛᱟᱦᱮᱱ ᱠᱟᱱᱟ, ᱱᱩᱠᱩ ᱠᱚᱣᱟᱜ ᱴᱳᱴᱟᱞ ᱯᱚᱯᱩᱞᱮᱥᱚᱱ ᱫᱚ ᱦᱩᱭᱩᱜ ᱠᱟᱱᱟ 65 ᱠᱷᱚᱱ 70%᱾ ᱟᱨ ᱡᱟᱦᱟᱸᱭ ᱠᱚ ᱟᱵᱚ ᱥᱟᱶᱛᱟ ᱨᱮᱱ ᱠᱚ ᱵᱟᱝ ᱠᱟᱱᱟ ᱠᱚ, ᱟᱨ ᱱᱩᱠᱩ ᱫᱚ ᱢᱮᱱᱚᱜ ᱠᱟᱱᱟ ᱠᱚ, ᱱᱩᱠᱩ ᱫᱚ ᱟᱵᱚ ᱛᱟᱭᱚᱢ ᱠᱚ ᱦᱮᱡ ᱟᱠᱟᱱᱟ, ᱵᱤᱫᱮᱥᱤ᱾ ᱢᱟᱱᱮ ᱟᱵᱚ ᱢᱟᱲᱟᱝ ᱠᱚ ᱦᱮᱡ ᱞᱮᱱᱟ, ᱛᱟᱨᱯᱚᱨᱮ ᱯᱚᱨᱮ ᱠᱚ ᱦᱮᱡ ᱟᱠᱟᱱᱟ᱾ ᱱᱩᱠᱩ ᱫᱚ ᱱᱟᱜ ᱵᱤᱫᱮᱥᱤ ᱡᱟᱦᱟᱸ ᱵᱚᱱ ᱢᱮᱱᱮᱜᱼᱟ, ᱱᱩᱠᱩ ᱠᱚᱫᱚ ᱵᱟᱵᱲᱮ ᱠᱚ, ᱵᱩᱥᱴᱩᱢ ᱠᱚ, ᱢᱟᱨᱣᱟᱲᱤ ᱠᱚ, ᱛᱩᱲᱩᱠ ᱢᱩᱥᱞᱟᱹ ᱠᱚᱦᱚᱸ ᱡᱟᱦᱟᱸ ᱞᱮᱠᱟ ᱱᱟᱜ ᱩᱱᱠᱩ ᱫᱚ ᱩᱱᱠᱩ ᱢᱚᱜᱚᱞ ᱡᱚᱦᱚᱜ ᱠᱚ ᱟᱠᱨᱚᱢᱚᱱ ᱠᱟᱛᱮ ᱠᱚ ᱦᱮᱡ ᱞᱮᱱᱟ, ᱚᱱᱠᱟᱱ ᱠᱚ ᱢᱩᱥᱞᱟᱹ ᱠᱚ, ᱤᱥᱟᱹᱭ ᱠᱚ, ᱠᱷᱨᱤᱥᱴᱤᱭᱟᱱ ᱠᱚ, ᱯᱟᱧᱡᱟᱵᱤ, ᱱᱩᱠᱩ ᱡᱮᱱ ᱠᱚ, ᱱᱩᱠᱩ ᱜᱮ ᱱᱟᱜ ᱠᱚ ᱠᱚᱱᱵᱷᱟᱨᱴ ᱟᱠᱟᱱᱟ ᱯᱟᱹᱨᱥᱤ ᱠᱚ᱾ ᱱᱩᱠᱩ ᱠᱚᱫᱚ ᱮᱴᱟᱜ ᱫᱤᱥᱚᱢ ᱠᱷᱚᱱ ᱦᱮᱡ ᱠᱚ ᱠᱟᱱᱟ᱾ ᱱᱩᱠᱩᱣᱟᱜ ᱯᱟᱨᱥᱮᱱᱴᱮᱡᱽ ᱫᱚ ᱟᱹᱰᱤ ᱫᱚ ᱵᱟᱭ ᱰᱷᱮᱨᱟ, ᱱᱩᱠᱩᱣᱟᱜ ᱦᱩᱭᱩᱜ ᱠᱟᱱᱟ 15 ᱠᱷᱚᱱ 20% ᱢᱮᱱᱟᱜ ᱠᱚᱣᱟ ᱱᱩᱠᱩ᱾ ᱛᱚ ᱚᱱᱟ ᱵᱷᱤᱛᱤᱨ ᱨᱮ ᱵᱟᱵᱲᱮ ᱠᱚ ᱵᱟᱲᱟᱭ ᱜᱮᱭᱟᱵᱚᱱ 3%, 4% ᱢᱮᱱᱟᱜ ᱠᱚᱣᱟ᱾ ᱱᱚᱣᱟ ᱢᱮᱱ ᱨᱮᱱᱟᱜ ᱠᱟᱛᱷᱟ ᱫᱚ ᱱᱚᱣᱟ, ᱡᱚᱠᱷᱚᱱ ᱜᱮ ᱱᱚᱣᱟ ᱴᱚᱯᱤᱠ ᱚᱞ ᱟᱵᱚ ᱵᱚᱱ ᱯᱟᱲᱦᱟᱣᱮᱫᱼᱟ, ᱟᱵᱚ ᱥᱟᱱᱛᱟᱲ ᱥᱟᱶᱛᱟ ᱰᱮᱵᱷᱞᱚᱯᱢᱮᱱᱴ ᱞᱟᱹᱜᱤᱫ, ᱛᱚ ᱰᱮᱵᱷᱞᱚᱯᱢᱮᱱᱴ ᱨᱮᱱᱟᱜ ᱡᱚᱠᱷᱚᱱ ᱜᱮᱢ ᱩᱭᱦᱟᱹᱨᱟ, ᱥᱟᱱᱛᱟᱲ ᱥᱟᱶᱛᱟ ᱪᱮᱫ ᱞᱮᱠᱟ ᱛᱮᱵᱚᱱ ᱰᱮᱵᱷᱞᱚᱯᱟ, ᱩᱱ ᱡᱚᱦᱚᱜ ᱟᱵᱚ ᱥᱟᱶᱛᱟ ᱨᱮᱱᱟᱜ ᱪᱮᱫ ᱵᱚᱱ ᱢᱮᱛᱟᱜᱼᱟ, ᱥᱟᱶᱛᱟ ᱨᱮᱱᱟᱜ ᱰᱮᱯᱷᱤᱱᱮᱥᱚᱱ ᱪᱮᱫ ᱠᱟᱱᱟ, ᱚᱠᱚᱭ ᱠᱚᱫᱚ ᱥᱟᱱᱛᱟᱲ ᱥᱟᱶᱛᱟ, ᱚᱠᱟ ᱞᱮᱠᱟᱱᱟᱜ ᱟᱵᱚᱣᱟᱜ ᱥᱟᱱᱛᱟᱲ ᱥᱟᱶᱛᱟ, ᱟᱨ ᱟᱵᱚ ᱛᱤᱱᱟᱹᱜ ᱦᱚᱲ ᱟᱵᱚᱱ ᱟᱵᱚ ᱥᱟᱶ ᱠᱚ, ᱟᱨ ᱟᱵᱚ ᱪᱷᱟᱲᱟ ᱠᱚ ᱡᱟᱦᱟᱸᱭ ᱠᱚ ᱠᱟᱱᱟ ᱠᱚ, ᱥᱟᱱᱛᱟᱲ ᱥᱟᱶᱛᱟ ᱠᱷᱚᱱ ᱵᱟᱨᱦᱮ ᱠᱚ, ᱢᱟᱱᱮ ᱫᱤᱠᱩ ᱠᱚ ᱡᱟᱦᱟᱸ ᱵᱚᱱ ᱢᱮᱱᱮᱫᱼᱟ, ᱫᱤᱠᱩ ᱠᱚᱫᱚ ᱠᱚ ᱛᱤᱱᱟᱹᱜᱼᱟ, ᱩᱱᱠᱩᱣᱟᱜ ᱛᱤᱱᱟᱹᱜ ᱛᱟᱠᱚ ᱯᱟᱨᱥᱮᱱᱴᱮᱡᱽ ᱢᱮᱱᱟᱜᱼᱟ, ᱱᱚᱜᱼᱚ ᱱᱚᱣᱟ ᱠᱚ ᱱᱟᱦᱟᱜ ᱵᱨᱤᱯᱷᱞᱤ ᱞᱤᱧ ᱟᱯᱮ ᱟᱭᱰᱤᱭᱟ ᱞᱤᱧ ᱮᱢᱟ ᱯᱮᱭᱟ᱾ ᱛᱮᱦᱮᱧᱟᱜ ᱫᱚ ᱱᱟᱦᱟᱜ ᱤᱱᱴᱨᱳᱰᱟᱠᱥᱚᱱ ᱠᱞᱟᱥ ᱠᱟᱱᱟ, ᱴᱷᱤᱠᱟ? ᱱᱚᱣᱟ ᱫᱚ ᱱᱟᱦᱟᱜ ᱟᱹᱰᱤ ᱜᱟᱹᱦᱤᱨ ᱫᱚ ᱵᱟᱵᱚ ᱪᱟᱞᱟᱜ ᱠᱟᱱᱟ, ᱪᱤᱠᱟᱹᱛᱮ ᱚᱱᱟ ᱛᱟᱭᱚᱢ ᱛᱮ ᱟᱵᱚᱣᱟᱜ ᱥᱟᱶᱛᱟ ᱟᱹᱨᱤ ᱦᱚᱸ ᱠᱷᱚᱱ ᱠᱷᱚᱱ ᱵᱚᱱ ᱟᱵᱚ ᱱᱟᱦᱟᱜ ᱵᱚᱱ ᱠᱚᱨᱟᱣ ᱤᱫᱤᱭᱟ, ᱢᱟᱱᱮ ᱚᱱᱠᱟ ᱵᱚᱱ ᱢᱤᱢᱤᱫᱴᱮᱱ ᱥᱚᱯᱛᱟᱦᱚ ᱨᱮ ᱢᱤᱫ ᱫᱤᱱ ᱢᱤᱫ ᱫᱤᱱ ᱥᱟᱶᱛᱟ ᱨᱮᱱᱟᱜ ᱟᱹᱨᱤ ᱤᱫᱤ ᱠᱟᱛᱮ ᱟᱵᱚ ᱵᱚᱱ ᱪᱟᱨᱪᱟᱭᱟ, ᱴᱷᱤᱠᱟ? ᱛᱚ ᱱᱚᱰᱮ ᱪᱮᱫ ᱠᱚ ᱵᱟᱝ ᱵᱩᱡᱷᱟᱹᱣ ᱨᱮᱱᱟᱜ ᱞᱮᱠᱟ ᱛᱟᱦᱮᱸ ᱠᱟᱱᱟ, ᱢᱟᱱᱮ ᱢᱮᱱᱟᱜᱼᱟ ᱟᱯᱮᱭᱟᱜ ᱱᱤᱛᱚᱜ ᱪᱮᱫ ᱠᱚ ᱱᱚᱰᱮ ᱵᱟᱯᱮ ᱵᱩᱡᱷᱟᱹᱣ ᱫᱟᱲᱮᱭᱟᱜᱼᱟ, ᱪᱮ ᱰᱟᱣᱩᱴ ᱛᱟᱦᱮᱸᱭᱮᱱᱟ, ᱥᱮ ᱟᱯᱮᱭᱟᱜ ᱠᱩᱠᱞᱤ ᱪᱮᱫ ᱠᱚ ᱛᱟᱦᱮᱸᱭᱮᱱᱟ? ᱱᱚᱰᱮ ᱧᱮᱞ ᱯᱮ ᱵᱟᱠᱷᱟᱱ ᱱᱩᱠᱩᱣᱟᱜ ᱫᱷᱚᱨᱚᱢ ᱫᱚ ᱦᱤᱱᱫᱩ ᱢᱩᱥᱞᱤᱢ ᱡᱟᱦᱟᱸ ᱞᱮᱠᱟ ᱠᱚ ᱛᱟᱦᱮᱸᱭᱮᱱᱟ, ᱮᱱᱠᱷᱟᱱ ᱟᱵᱚ ᱫᱚᱵᱚᱱ ᱵᱟᱝ ᱠᱟᱱᱟ, ᱟᱵᱚ ᱫᱚᱠᱚ ᱦᱤᱱᱫᱩ ᱟᱠᱟᱫ ᱵᱚᱱᱟ, ᱪᱮ ᱠᱚ ᱦᱤᱱᱫᱩ ᱠᱚ ᱵᱮᱱᱟᱣᱮᱫ ᱵᱚᱱᱟ, ᱪᱮ ᱠᱚ ᱚᱞᱮᱫ ᱵᱚᱱᱟ ᱡᱚᱠᱷᱚᱱ, ᱱᱚᱜᱼᱚ ᱱᱚᱣᱟ ᱠᱚ ᱦᱩᱭᱩᱜ ᱠᱟᱱᱟ᱾ ᱮᱱᱠᱷᱟᱱ ᱟᱵᱚ ᱫᱚ ᱱᱟᱜ ᱚᱨᱤᱡᱤᱱᱟᱞᱤ ᱫᱚᱵᱚᱱ ᱵᱟᱝ ᱠᱟᱱᱟ᱾ ᱟᱵᱚ ᱫᱚ ᱱᱚᱜᱼᱚᱭ ᱡᱟᱦᱟᱸ ᱫᱷᱚᱨᱚᱢ ᱦᱚᱸᱵᱚᱱ ᱢᱮᱱᱟ, ᱥᱟᱹᱨᱤ ᱵᱚᱱ ᱢᱮᱱ, ᱥᱟᱨᱱᱟ ᱵᱚᱱ ᱢᱮᱱ, ᱪᱮ ᱟᱹᱫᱤᱵᱟᱹᱥᱤ ᱢᱮᱱ, ᱡᱟᱦᱟᱸ ᱟᱵᱚᱣᱟᱜ ᱥᱮᱫᱟᱭ ᱦᱟᱯᱲᱟᱢ ᱠᱚᱣᱟᱜ ᱡᱟᱦᱟᱸ ᱫᱷᱚᱨᱚᱢ ᱟᱵᱚ ᱠᱚ ᱞᱟᱹᱭ ᱟᱹᱜᱩ ᱟᱠᱟᱫ ᱵᱚᱱᱟ ᱪᱮ ᱵᱚᱱ ᱪᱮᱫ ᱟᱹᱜᱩ ᱟᱠᱟᱫ, ᱚᱱᱟ ᱠᱟᱱᱟ ᱛᱟᱵᱚ ᱫᱷᱚᱨᱚᱢ᱾ ᱟᱨ ᱠᱤᱪᱷᱤ ᱜᱟᱱ SC ᱠᱚᱫᱚ ᱦᱟᱸᱜ ᱩᱱᱠᱩ ᱫᱚ ᱱᱤᱛᱚᱜ ᱫᱚ ᱵᱩᱫᱽᱫᱷᱤᱥᱴ ᱠᱚ ᱵᱮᱱᱟᱣ ᱠᱟᱱᱟ᱾ ᱢᱟᱱᱮ ᱚᱱᱟ ᱵᱩᱫᱽᱫᱷᱤᱥᱴ ᱢᱟᱱᱮ ᱡᱟᱦᱟᱸᱭ ᱵᱤ ᱟᱨ ᱟᱢᱵᱮᱫᱠᱚᱨ ᱯᱚᱨᱮ ᱦᱚᱸ ᱱᱟᱦᱟᱜ ᱡᱟᱦᱟᱸ ᱞᱮᱠᱟ ᱵᱩᱫᱽᱫᱷᱚ ᱫᱷᱚᱨᱚᱢᱮ ᱟᱯᱱᱟᱨ ᱞᱮᱜᱼᱟ, ᱚᱱᱠᱟ ᱜᱮ ᱠᱤᱪᱷᱤ ᱠᱚᱦᱚᱸ ᱱᱤᱛᱚᱜ ᱫᱚ ᱱᱚᱝᱠᱟᱱ ᱡᱟᱦᱟᱸ ᱱᱩᱠᱩ ᱟᱵᱚ SC ST ᱡᱮ ᱱᱩᱠᱩ ᱱᱟᱦᱟᱜ ᱢᱩᱞᱵᱟᱥᱤ ᱠᱚ, ᱱᱩᱠᱩ ᱠᱚ ᱵᱩᱫᱽᱫᱷᱤᱥᱴ ᱴᱷᱮᱱ ᱠᱚ ᱪᱟᱞᱟᱜ ᱠᱟᱱᱟ᱾ ᱟᱨ ᱵᱟᱹᱠᱤ ᱫᱚ ᱦᱩᱭᱩᱜ ᱠᱟᱱᱟ ᱱᱩᱠᱩᱣᱟᱜ᱾ ᱮᱱᱠᱷᱟᱱ ᱱᱚᱜᱼᱚ ᱱᱚᱝᱠᱟᱱᱟᱜ ᱟᱵᱚᱣᱟᱜ ᱥᱟᱱᱛᱟᱲ ᱥᱟᱶᱛᱟ ᱨᱮᱱ ᱫᱚ ᱚᱠᱚᱭ ᱠᱟᱱᱟ ᱠᱚ, ᱚᱠᱚᱭ ᱠᱚᱫᱚ ᱫᱤᱠᱩ ᱠᱟᱱᱟ ᱠᱚ, ᱱᱚᱣᱟ ᱢᱚᱴᱟᱢᱩᱴᱤ ᱤᱧ ᱦᱤᱥᱟᱹᱵ ᱛᱤᱧ ᱛᱮᱦᱮᱧ ᱠᱟᱛᱷᱟᱧ ᱫᱚᱦᱚ ᱠᱮᱜᱼᱟ᱾ ᱛᱚ ᱪᱮᱫ ᱞᱮᱠᱟ ᱱᱚᱣᱟ ᱨᱮ ᱟᱯᱮ ᱢᱟᱥᱮ ᱚᱠᱚᱭ ᱠᱚ ᱪᱮᱫ ᱠᱩᱠᱞᱤ ᱨᱮᱱᱟᱜ ᱢᱮᱱᱟᱜᱼᱟ, ᱪᱮ ᱵᱟᱝ ᱵᱩᱡᱷᱟᱹᱣ ᱨᱮᱱᱟᱜ ᱢᱮᱱᱟᱜᱼᱟ, ᱪᱮ ᱤᱧ ᱵᱷᱩᱞᱤᱧ ᱢᱮᱱ ᱠᱮᱜᱼᱟ ᱚᱱᱠᱟᱱᱟᱜ ᱢᱮᱱᱟᱜᱼᱟ?